ᱥᱟᱹᱜᱟᱹᱭ ᱛᱟᱞᱟᱨᱮ ᱡᱟᱦᱟᱸ ᱥᱟᱹᱨᱤ ᱥᱟᱨᱥᱟᱜᱼᱟ, ᱯᱟᱹᱛᱭᱟᱹᱣ ᱛᱮᱭᱟᱨᱚᱜᱼᱟ, ᱢᱟᱭᱟ ᱛᱚᱯᱚᱞᱚᱜᱼᱟ, ᱚᱱᱟ ᱫᱚ ᱡᱟᱦᱟᱱ ᱥᱟᱸᱫᱮᱥ ᱨᱮᱱᱟᱜ ᱟᱹᱨᱤᱛᱮ ᱥᱮ ᱵᱟᱪᱚᱠ ᱨᱮᱱᱟᱜ ᱢᱟᱱᱟ ᱛᱮᱫᱚ ᱵᱟᱝ ᱛᱷᱤᱨᱚᱜᱼᱟ᱾ ᱟᱨ ᱩᱱ ᱨᱮᱜᱮ ᱚᱱᱟ ᱫᱚ ᱥᱟᱹᱨᱤ ᱫᱩᱞᱟᱹᱲ ᱨᱮᱱᱟᱜ ᱨᱩᱯ ᱮ ᱧᱟᱢᱟ᱾ ᱫᱩᱞᱟᱹᱲ ᱡᱩᱫᱤ ᱥᱟᱹᱨᱤᱜᱼᱟ, ᱛᱚᱵᱮ ᱠᱷᱟᱱ ᱚᱱᱟ ᱫᱚ ᱛᱤᱥ ᱦᱚᱸ ᱵᱟᱝ ᱵᱚᱫᱚᱞᱚᱜᱼᱟ, ᱵᱟᱝ ᱦᱟᱹᱴᱤᱧᱚᱜᱼᱟ ᱟᱨ ᱵᱟᱝ ᱩᱪᱟᱹᱲᱚᱜᱼᱟ᱾ ᱥᱚᱦᱟᱜᱽ ᱨᱮᱱᱟᱜ ᱥᱟᱸᱥ ᱛᱮ ᱪᱮᱫ ᱞᱮᱠᱟ ᱚᱱᱟ ᱫᱚ ᱨᱟᱥᱟ ᱟᱱᱟ, ᱚᱱᱠᱟ ᱜᱮ ᱚᱱᱟ ᱫᱚ ᱨᱟᱹᱥᱠᱟᱹ ᱟᱱᱟ᱾ ᱟᱨ ᱚᱱᱟ ᱜᱮ ᱛᱚ ᱫᱩᱞᱟᱹᱲ᱾ ᱫᱩᱞᱟᱹᱲ ᱨᱮᱫᱚ ᱡᱟᱦᱟᱱ ᱟᱫᱷᱟ ᱟᱫᱷᱤ ᱢᱮᱱᱛᱮ ᱫᱚ ᱪᱮᱫ ᱜᱮ ᱵᱟᱹᱱᱩᱜ ᱟᱱᱟ, ᱚᱱᱟ ᱫᱚ ᱯᱩᱨᱟᱹᱯᱩᱨᱤ ᱜᱮ᱾ ᱟᱨ ᱚᱱᱟ ᱠᱷᱟᱹᱛᱤᱨ ᱜᱮ ᱫᱩᱞᱟᱹᱲ ᱨᱮᱫᱚ ᱠᱷᱟᱹᱞᱤ ᱡᱮ ᱟᱹᱠᱤᱞᱮ ᱢᱟᱨᱥᱟᱞᱟ, ᱢᱚᱱᱮ ᱦᱚᱲᱢᱚᱭ ᱨᱟᱣᱟᱞᱟ ᱥᱮ ᱟᱹᱠᱷᱤᱨᱮ ᱛᱟᱨᱟᱞ ᱵᱟᱥᱟᱞᱟ, ᱚᱱᱠᱟ ᱫᱚ ᱵᱟᱝ᱾ ᱟᱢᱟᱜ ᱚᱱᱛᱚᱨ ᱦᱨᱤᱫᱚᱭ ᱨᱮᱦᱚᱸ ᱛᱤᱨᱯᱤᱫ ᱮ ᱟᱹᱜᱩᱭᱟ᱾